ᱟᱠᱟᱥᱵᱟᱱᱤ ᱠᱳᱞᱠᱟᱛᱟ, 456.6 ᱢᱤᱴᱟᱨ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱮᱦᱚᱵ ᱮᱱᱟ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮ ᱮᱛᱚᱦᱚᱵ ᱨᱮᱫᱚ ᱯᱮ ᱟᱸᱡᱚᱢᱟ ᱫᱷᱚᱨᱚᱢᱫᱟᱥ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱯᱩᱨᱚᱵᱤ ᱢᱩᱨᱢᱩ ᱟᱨ ᱥᱚᱨᱚᱥᱚᱛᱤ ᱥᱚᱨᱮᱱ᱾ ᱫᱷᱚᱨᱚᱢᱫᱟᱥ ᱥᱚᱨᱮᱱ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱯᱩᱨᱚᱵᱤ ᱢᱩᱨᱢᱩ ᱟᱨ ᱥᱚᱨᱚᱥᱚᱛᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱫᱤᱥᱚᱢ ᱫᱚᱨᱵᱟᱨ ᱨᱮ ᱛᱮᱦᱮᱧ ᱜᱚᱨᱚᱵ ᱜᱚᱜᱚᱭ, ᱴᱤ ᱮᱱ ᱯᱨᱚᱛᱷᱟᱯᱚᱱ, ᱰᱤ ᱮᱱ ᱠᱩᱨᱤᱭᱟᱠᱳᱥ ᱜᱷᱟᱞᱚ ᱮᱭᱟᱭ ᱡᱚᱱᱟ ᱠᱚᱝᱜᱨᱮᱥ ᱥᱟᱝᱥᱚᱫ ᱟᱹᱱᱟᱹᱨᱤ ᱵᱷᱟᱸᱜᱚᱲ ᱫᱤᱥᱚᱢ ᱫᱚᱨᱵᱟᱨ ᱨᱮᱭᱟᱜ ᱵᱟᱹᱠᱤ ᱢᱟᱦᱟ ᱠᱚᱨᱮ ᱞᱟᱹᱜᱤᱫ ᱠᱚ ᱥᱟᱥᱯᱮᱱᱰ ᱟᱠᱟᱫ ᱠᱚᱣᱟ᱾ ᱛᱮᱦᱮᱧ ᱛᱟᱨᱟᱥᱤᱧ 3 ᱴᱟᱲᱟᱝ ᱚᱠᱛᱚ ᱫᱚᱨᱵᱟᱨ ᱮᱦᱚᱵ ᱛᱟᱭᱚᱢ ᱪᱟᱭᱨᱮᱛ ᱢᱟᱱᱚᱛᱤᱭᱟᱹ ᱢᱤᱱᱟᱠᱠᱷᱤ ᱞᱮᱠᱷᱤ ᱩᱱᱠᱩ ᱮᱭᱟᱭ ᱡᱚᱱᱟ ᱥᱟᱝᱥᱚᱫ ᱫᱚ ᱟᱹᱱᱟᱹᱨᱤ ᱵᱷᱟᱸᱜᱚᱲ ᱨᱮ ᱪᱤᱱᱦᱟᱹ ᱠᱮᱫ ᱠᱚᱣᱟ᱾ ᱤᱱᱟᱹ ᱛᱟᱭᱚᱢ ᱥᱚᱝᱥᱚᱫ ᱵᱤᱥᱚᱭᱚᱠ ᱢᱚᱱᱛᱨᱤ ᱢᱟᱱᱚᱛᱟᱱ ᱯᱨᱚᱦᱞᱟᱫ ᱡᱳᱜᱤ ᱩᱱᱠᱩ ᱮᱭᱟᱭ ᱡᱚᱱᱟ ᱥᱚᱦᱮᱫ ᱠᱚᱫᱚ ᱵᱟᱡᱮᱴ ᱫᱚᱨᱵᱟᱨ ᱨᱮᱭᱟᱜ ᱵᱟᱹᱠᱤ ᱚᱠᱛᱚ ᱞᱟᱹᱜᱤᱫ ᱮ ᱥᱟᱥᱯᱮᱱᱰ ᱠᱮᱫ ᱠᱚᱣᱟ᱾ ᱤᱱᱟᱹ ᱛᱟᱭᱚᱢ ᱢᱟᱱᱚᱛᱤᱭᱟᱹ ᱞᱮᱠᱷᱤ ᱫᱚ ᱵᱟᱦᱮᱨᱚᱜ ᱞᱟᱹᱜᱤᱫ ᱮ ᱢᱮᱛᱟᱫ ᱠᱚᱣᱟ ᱟᱨ ᱞᱳᱠᱥᱚᱵᱷᱟ ᱨᱮᱱᱟᱜ ᱫᱚᱨᱵᱟᱨ ᱫᱚᱭ ᱛᱷᱩᱠᱟᱹᱢ ᱫᱚᱦᱚ ᱠᱟᱜᱼᱱᱟ᱾ ᱵᱤᱡᱮᱯᱤ ᱱᱚᱣᱟ ᱫᱚᱭ ᱥᱟᱹᱜᱩᱱ ᱫᱟᱨᱟᱢ ᱟᱠᱟᱫᱼᱟ᱾ ᱱᱤᱨᱵᱷᱚᱭᱟ ᱫᱷᱚᱨᱚᱢ ᱱᱟᱥᱟᱣ ᱟᱨ ᱜᱚᱡ ᱨᱮᱱᱟᱜ ᱢᱟᱢᱞᱟ ᱨᱮ ᱥᱟᱥᱮᱛ ᱠᱚ ᱧᱟᱢ ᱟᱠᱟᱫ ᱯᱩᱱ ᱦᱚᱲ ᱜᱩᱱᱟᱹᱦᱤ ᱫᱟᱨᱟᱠᱟᱱ 20 ᱢᱟᱨᱪ ᱦᱤᱞᱚᱜ ᱥᱮᱛᱟᱜ 5 ᱴᱟᱲᱟᱝ 30 ᱴᱤᱲᱤᱡ ᱚᱠᱛᱚ ᱠᱚ ᱯᱟᱹᱥᱤ ᱠᱚᱣᱟ᱾ ᱫᱤᱞᱞᱤ ᱨᱮᱱᱟᱜ ᱟᱨ ᱢᱤᱫ ᱫᱟᱭᱨᱟ ᱵᱤᱪᱟᱨᱚᱠ ᱫᱷᱟᱨᱢᱮᱱᱫᱨᱚ ᱨᱟᱱᱟ ᱛᱮᱦᱮᱧ ᱱᱚᱣᱟ ᱤᱫᱤ ᱠᱟᱛᱮ ᱩᱱᱠᱩ ᱯᱩᱱ ᱦᱚᱲ ᱞᱟᱹᱜᱤᱫ ᱱᱟᱣᱟ ᱠᱟᱨᱛᱮ ᱜᱚᱡ ᱨᱮᱱᱟᱜ ᱥᱟᱥᱮᱛ ᱮ ᱡᱟᱹᱨᱤ ᱠᱮᱫ ᱠᱚᱣᱟ᱾ ᱵᱷᱟᱨᱚᱛ ᱡᱮᱜᱮᱛ ᱨᱮ ᱠᱳᱨᱳᱱᱟ ᱵᱷᱟᱭᱨᱟᱥ ᱩᱱᱩᱪᱟᱹᱲ ᱨᱮᱱᱟᱜ ᱯᱚᱨᱤᱥᱛᱷᱤᱛᱤ ᱥᱩᱡᱩᱛ ᱥᱟᱺᱦᱤᱡ ᱩᱭᱦᱟᱹᱨ ᱵᱷᱟᱵᱽᱱᱟ ᱮᱫ ᱠᱟᱱᱟᱭ ᱟᱨ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱱᱚᱣᱟ ᱢᱩᱦᱤᱢ ᱴᱮᱠᱟᱣ ᱫᱟᱨᱟᱢ ᱨᱮ ᱟᱸᱜᱚᱪ ᱟᱠᱟᱱ ᱵᱮᱵᱚᱥᱛᱷᱟ ᱠᱚᱫᱚᱭ ᱦᱟᱛᱟᱣ ᱟᱠᱟᱫᱼᱟ ᱢᱮᱱᱛᱮ ᱠᱷᱚᱵᱚᱨ ᱟᱨ ᱩᱪᱷᱟᱹᱱ ᱢᱚᱱᱛᱨᱤ ᱢᱟᱱᱚᱛᱟᱱ ᱯᱨᱚᱠᱟᱥ ᱡᱟᱣᱲᱮᱠᱟᱨ ᱮ ᱢᱮᱱ ᱟᱠᱟᱫᱼᱟ᱾ ᱢᱟᱨᱟᱝ ᱢᱚᱱᱛᱨᱤ ᱫᱤᱱᱟᱹᱢ ᱦᱤᱞᱚᱜᱟᱜ ᱯᱚᱨᱤᱥᱛᱷᱤᱛᱤ ᱨᱮᱱᱟᱜ ᱚᱲᱮ ᱚᱲᱯᱟᱛ ᱠᱷᱚᱡᱽ ᱠᱷᱚᱵᱚᱨ ᱮ ᱦᱟᱛᱟᱣᱮᱫ ᱠᱟᱱᱟ᱾ ᱢᱟᱱᱚᱛᱟᱱ ᱡᱟᱣᱲᱮᱠᱟᱨ ᱫᱚ ᱟᱨᱦᱚᱸᱭ ᱢᱮᱱ ᱛᱚᱨᱟ ᱠᱮᱫᱼᱟ, ᱠᱳᱨᱳᱱᱟ ᱵᱷᱟᱭᱨᱟᱥ ᱴᱮᱠᱟᱣ ᱫᱟᱨᱟᱢ ᱨᱮ ᱥᱚᱨᱠᱟᱨ ᱥᱟᱱᱟᱢ ᱞᱮᱠᱟᱱ ᱯᱟᱹᱣᱲᱤ ᱞᱟᱦᱟᱭᱮᱫ ᱠᱟᱱᱟ᱾ ᱦᱚᱲᱢᱚ ᱥᱟᱶᱦᱟᱨ ᱢᱚᱱᱛᱨᱚᱠ ᱱᱚᱣᱟ ᱢᱩᱦᱤᱢ ᱤᱫᱤ ᱠᱟᱛᱮ ᱥᱚᱱᱛᱚᱨ ᱛᱟᱦᱮᱸᱱ ᱞᱟᱹᱜᱤᱫ ᱮ ᱢᱮᱱ ᱟᱠᱟᱫᱼᱟ᱾ ᱫᱤᱥᱚᱢ ᱨᱮ ᱡᱩᱫᱟᱹ ᱡᱩᱫᱟᱹ ᱡᱟᱭᱜᱟ ᱨᱮ ᱟᱭᱥᱳᱞᱮᱥᱚᱱ ᱣᱟᱨᱰ ᱮ ᱪᱟᱹᱞᱩᱭᱮᱫ ᱠᱟᱱᱟ ᱟᱨ ᱥᱠᱨᱤᱱᱤᱝ ᱨᱮᱱᱟᱜ ᱦᱚᱸᱭ ᱵᱮᱵᱚᱥᱛᱷᱟᱭᱮᱫ ᱠᱟᱱᱟ᱾ ᱢᱟᱱᱚᱛᱟᱱ ᱡᱟᱵᱲᱮᱠᱟᱨ ᱫᱚ ᱟᱨᱦᱚᱸᱭ ᱢᱮᱱ ᱠᱮᱫᱼᱟ, 21 ᱜᱚᱴᱟᱝ ᱩᱰᱟᱹᱱ ᱜᱷᱟᱹᱴᱤ ᱨᱮ ᱱᱤᱛᱚᱜ ᱦᱟᱹᱵᱤᱡ ᱛᱮ 6 ᱞᱟᱠᱷ ᱥᱟᱸᱜᱷᱟᱨᱤᱭᱟᱹ ᱠᱚᱣᱟᱜ ᱥᱠᱨᱤᱱᱤᱝ ᱦᱩᱭ ᱟᱠᱟᱱᱟ᱾ ᱵᱚᱛᱚᱨᱟᱱᱟᱜ ᱱᱚᱵᱷᱮᱞ ᱠᱳᱨᱳᱱᱟ ᱵᱷᱟᱭᱨᱟᱥ ᱟᱡᱟᱨ ᱧᱮᱞ ᱧᱟᱢ ᱟᱠᱟᱱ ᱛᱮ ᱯᱚᱱᱚᱛ ᱦᱚᱲᱢᱚ ᱥᱟᱶᱦᱟᱨ ᱫᱚᱯᱛᱚᱨ ᱵᱤᱥᱮᱥ ᱥᱚᱱᱛᱚᱨ ᱵᱮᱵᱚᱥᱛᱷᱟ ᱟᱸᱜᱚᱪ ᱟᱠᱟᱫᱟᱭ᱾ ᱦᱟᱥᱯᱟᱛᱟᱞ ᱟᱨ ᱦᱚᱲᱢᱚ ᱥᱟᱶᱦᱟᱨ ᱛᱟᱞᱢᱟ ᱟᱡᱟᱨ ᱴᱮᱠᱟᱣ ᱫᱟᱨᱟᱢ, ᱟᱡᱟᱨ ᱨᱮᱭᱟᱜ ᱪᱤᱱᱦᱟᱹ ᱟᱨ ᱛᱤᱠᱤᱪᱷᱟ ᱫᱤᱥᱟᱹ ᱯᱚᱨᱟᱢᱚᱥ ᱮᱢ ᱠᱟᱛᱮ ᱦᱚᱲᱢᱚ ᱥᱟᱶᱦᱟᱨ ᱫᱚᱯᱛᱚᱨ ᱯᱟᱦᱴᱟ ᱠᱷᱚᱱ ᱦᱩᱠᱩᱢ ᱡᱟᱹᱨᱤ ᱟᱠᱟᱱᱟ᱾ ᱥᱟᱫᱷᱟᱨᱚᱱ ᱢᱟᱱᱣᱟ ᱠᱚᱦᱚᱸ ᱠᱳᱨᱳᱱᱟ ᱠᱷᱚᱡ ᱥᱟᱦᱟᱨᱮ ᱛᱟᱦᱮᱱ ᱞᱟᱹᱜᱤᱫ N95 mask ᱵᱮᱵᱷᱟᱨ, ᱛᱤ ᱱᱟᱯᱟᱭ ᱥᱟᱺᱦᱤᱡ ᱵᱟᱝ ᱟᱹᱨᱩᱵ ᱠᱟᱛᱮ ᱜᱷᱟᱱᱮ ᱜᱷᱟᱱᱮ ᱢᱮᱫ, ᱢᱩ, ᱢᱚᱪᱟ ᱵᱟᱝ ᱡᱚᱴᱮᱫ ᱞᱟᱹᱜᱤᱫ, ᱡᱚᱢ ᱧᱩ ᱞᱟᱦᱟ ᱱᱟᱯᱟᱭ ᱥᱟᱺᱦᱤᱡ ᱥᱮᱱᱤᱴᱟᱭᱡᱟᱨ ᱟᱨ ᱵᱟᱠᱷᱟᱱ ᱡᱤᱵᱟᱱᱩᱱᱟᱥᱚᱠ ᱵᱮᱵᱚᱦᱟᱨ ᱞᱟᱹᱜᱤᱫ ᱠᱟᱛᱷᱟ ᱢᱮᱱ ᱟᱠᱟᱱᱟ᱾ ᱠᱳᱨᱳᱱᱟ ᱵᱷᱟᱭᱨᱟᱥ ᱛᱮ ᱞᱚᱦᱚᱡᱚᱨᱤ ᱨᱮᱱᱟᱜ ᱯᱩᱭᱞᱩ ᱪᱤᱱᱦᱟᱹ ᱠᱚᱫᱚ ᱨᱩᱣᱟᱹ, ᱠᱷᱩᱜ ᱢᱟᱫᱟ, ᱥᱟᱦᱮᱫ ᱠᱚᱥᱴᱚ, ᱱᱚᱣᱟ ᱠᱚ ᱪᱤᱱᱦᱟᱹ ᱧᱮᱞ ᱞᱮᱱᱠᱷᱟᱱ ᱩᱥᱟᱹᱨᱟ ᱦᱟᱥᱯᱟᱛᱟᱞ ᱥᱮᱱᱚᱜ ᱞᱟᱹᱠᱛᱤ᱾ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱛᱮᱦᱮᱧ ᱢᱟᱞᱫᱟ ᱨᱮ ᱢᱮᱱᱟᱜ ᱜᱟᱡᱚᱞ ᱠᱚᱞᱮᱡᱽ ᱰᱟᱹᱦᱤ ᱨᱮ ᱟᱹᱫᱤᱵᱟᱹᱥᱤ ᱥᱟᱶᱛᱟ ᱨᱮᱭᱟᱜ ᱢᱤᱫ ᱥᱟᱸᱜᱮ ᱵᱟᱯᱞᱟ ᱨᱮ ᱜᱚᱱᱚ ᱵᱤᱵᱟᱦᱚ ᱟᱠᱷᱲᱟ ᱨᱮᱭ ᱥᱮᱞᱮᱫ ᱞᱮᱱᱟ᱾ ᱡᱮᱞᱟ ᱯᱩᱞᱤᱥ ᱠᱚᱣᱟᱜ ᱠᱩᱨᱩᱢᱩᱴᱩ ᱛᱮ ᱥᱟᱯᱲᱟᱣ ᱞᱮᱱ ᱱᱚᱣᱟ ᱟᱠᱷᱲᱟ ᱨᱮ 300 ᱡᱚᱲ ᱠᱚᱣᱟᱜ ᱵᱟᱯᱞᱟ ᱥᱟᱹᱠᱷᱤ ᱥᱚᱵᱷᱟᱭᱮᱱᱟ᱾ ᱢᱩᱠᱷᱭᱟᱹ ᱢᱚᱱᱛᱨᱤ ᱱᱟᱣᱟ ᱵᱟᱹᱦᱩ ᱡᱟᱶᱟᱭ ᱛᱷᱩᱢ ᱮ ᱪᱟᱞᱟᱫ ᱠᱚᱣᱟ ᱟᱨ ᱵᱟᱸᱫᱷᱟᱯᱚᱱ ᱞᱮᱠᱟᱛᱮ ᱥᱟᱢᱟᱱ ᱠᱚᱭ ᱪᱟᱞᱟᱫ ᱠᱚᱣᱟ᱾ ᱟᱠᱷᱲᱟ ᱨᱮ ᱢᱩᱠᱷᱭᱟᱹ ᱢᱚᱱᱛᱨᱤ ᱫᱚᱭ ᱢᱮᱱ ᱠᱮᱫᱟ, ᱯᱚᱱᱚᱛ ᱨᱮᱭᱟᱜ ᱥᱟᱱᱟᱢ ᱡᱮᱞᱟ ᱠᱚᱨᱮ ᱟᱹᱫᱤᱵᱟᱹᱥᱤ ᱥᱟᱶᱛᱟ ᱨᱮᱱ ᱢᱟᱱᱣᱟ ᱠᱚ ᱞᱟᱹᱜᱤᱫ ᱱᱚᱝᱠᱟᱱ ᱟᱠᱷᱲᱟ ᱠᱚ ᱥᱟᱯᱲᱟᱣᱜᱼᱟ᱾ ᱫᱟᱨᱟᱭ ᱠᱟᱱ ᱪᱟᱸᱫᱚ ᱨᱮ ᱪᱟ ᱵᱟᱜᱟᱱ ᱨᱮ ᱥᱟᱸᱜᱮ ᱵᱟᱯᱞᱟ ᱟᱠᱷᱲᱟ ᱥᱟᱯᱲᱟᱣᱜᱼᱟ᱾ ᱟᱹᱫᱤᱵᱟᱹᱥᱤ ᱠᱚᱣᱟᱜ ᱦᱟᱥᱟ ᱡᱟᱭᱜᱟ ᱡᱟᱛᱮ ᱚᱠᱚᱭ ᱦᱚᱸ ᱟᱞᱚ ᱠᱚ ᱨᱮᱡ ᱫᱟᱲᱮᱭᱟᱠᱚ ᱢᱟ, ᱯᱚᱱᱚᱛ ᱛᱨᱤᱱᱢᱩᱞ ᱠᱚᱝᱜᱨᱮᱥ ᱥᱚᱨᱠᱟᱨ ᱚᱱᱟᱭ ᱜᱚᱴᱟ ᱟᱠᱟᱫᱼᱟ ᱢᱮᱱᱛᱮ ᱢᱩᱠᱷᱭᱟᱹ ᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚᱭ ᱢᱮᱱ ᱟᱠᱟᱫᱼᱟ᱾ ᱩᱱᱤ ᱫᱚ ᱟᱨᱦᱚᱸᱭ ᱢᱮᱱ ᱛᱚᱨᱟ ᱠᱮᱫᱼᱟ, ᱠᱟᱹᱣᱰᱤ ᱫᱟᱲᱮ ᱞᱟᱜᱟᱣ ᱠᱟᱛᱮ ᱡᱟᱦᱟᱸ ᱞᱮᱠᱟ ᱵᱷᱟᱵᱽ ᱛᱮᱜᱮ ᱚᱠᱚᱭ ᱦᱚᱸ ᱟᱹᱫᱤᱵᱟᱹᱥᱤ ᱠᱚᱣᱟᱜ ᱦᱟᱥᱟ ᱡᱟᱭᱜᱟ ᱫᱚ ᱵᱟᱝ ᱠᱚ ᱫᱚᱠᱷᱚᱞ ᱫᱟᱲᱮᱭᱟᱜᱼᱟ᱾ ᱚᱱᱟ ᱵᱮᱜᱚᱨ ᱚᱱᱟ ᱟᱠᱷᱲᱟ ᱨᱮ ᱨᱩᱯᱚᱥᱨᱤ ᱯᱟᱱᱛᱷᱟ ᱛᱟᱹᱨᱤ ᱛᱟᱞᱟᱛᱮ ᱡᱩᱣᱟᱹᱱ ᱠᱩᱲᱤ ᱠᱚ ᱵᱟᱯᱞᱟ ᱠᱚ ᱫᱤᱥᱟᱹ 25,000 ᱴᱟᱠᱟ ᱠᱚ ᱧᱟᱢ ᱠᱮᱫᱼᱟ᱾ ᱫᱚᱨᱭᱟ ᱟᱲᱮ ᱯᱚᱪᱷᱤᱢ ᱵᱟᱝᱞᱟ ᱨᱮ ᱩᱱᱟᱹᱣ ᱟᱠᱟᱱ ᱦᱚᱭ ᱫᱟᱜ ᱚᱨᱥᱚᱝ ᱛᱮ ᱟᱨ ᱵᱚᱝᱜᱳᱯ ᱥᱟᱜᱚᱨ ᱪᱮᱛᱟᱱ ᱩᱞᱟᱹᱴ ᱠᱟᱪᱟᱲ ᱨᱤᱢᱤᱞ ᱫᱟᱜ ᱠᱷᱟᱹᱛᱤᱨ ᱯᱚᱱᱚᱛ ᱨᱮ ᱡᱩᱫᱟᱹ ᱡᱩᱫᱟᱹ ᱡᱮᱞᱟ ᱨᱮᱭ ᱡᱟᱹᱲᱤᱭᱮᱫ ᱠᱟᱱᱟ᱾ ᱫᱚᱠᱷᱤᱱ ᱵᱚᱝᱜᱚ ᱨᱮᱭᱟᱜ ᱦᱟᱣᱲᱟ, ᱦᱩᱜᱽᱞᱤ ᱨᱮᱱᱟᱜ ᱛᱤᱱᱤᱱ ᱜᱟᱱ ᱡᱟᱭᱜᱟ ᱜᱷᱟᱞᱚᱜ ᱵᱟᱹᱠᱤ ᱡᱮᱞᱟ ᱠᱚᱨᱮ ᱦᱚᱸ ᱛᱮᱦᱮᱧ ᱥᱮᱛᱟᱜ ᱡᱟᱹᱲᱤ ᱟᱠᱟᱫᱼᱟᱭ᱾ ᱢᱮᱱᱠᱷᱟᱱ ᱫᱚᱠᱷᱤᱱ 24 ᱯᱚᱨᱜᱚᱱᱟ ᱨᱮ ᱫᱟᱜ ᱡᱟᱹᱯᱩᱫ ᱨᱮᱱᱟᱜ ᱵᱮᱣᱨᱟ ᱠᱚᱫᱚ ᱵᱟᱹᱱᱩᱜᱼᱟ᱾ ᱩᱛᱛᱚᱨ ᱵᱚᱝᱜᱚ ᱨᱮᱭᱟᱜ ᱫᱟᱨᱡᱤᱞᱤᱝ, ᱠᱟᱞᱤᱢᱯᱚᱝ, ᱡᱟᱞᱯᱟᱭᱜᱩᱲᱤ, ᱟᱞᱤᱯᱩᱨ ᱫᱩᱣᱟᱨ, ᱠᱳᱪᱵᱤᱦᱟᱨ ᱟᱨ ᱢᱟᱞᱫᱟ ᱡᱮᱞᱟ ᱨᱮ ᱡᱟᱹᱲᱤ ᱨᱮᱭᱟᱜ ᱰᱚᱜᱚᱨ ᱧᱟᱢ ᱟᱠᱟᱱᱟ᱾ ᱫᱟᱨᱟᱠᱟᱱ 24 ᱜᱷᱚᱱᱴᱟ ᱨᱮ ᱠᱳᱞᱠᱟᱛᱟ ᱜᱷᱟᱞᱚᱜ ᱚᱱᱢᱟᱱ ᱥᱟᱱᱟᱢ ᱡᱮᱞᱟ ᱨᱮᱜᱮ ᱡᱷᱚᱢᱚᱨ ᱡᱟᱹᱲᱤ ᱨᱮᱱᱟᱜ ᱟᱜᱟᱢ ᱠᱟᱛᱷᱟ ᱢᱮᱱᱟᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨ ᱫᱚᱭ ᱵᱟᱲᱟᱭ ᱦᱚᱪᱚ ᱟᱠᱟᱫ ᱞᱮᱭᱟ᱾ ᱥᱤᱸᱜᱮ ᱢᱟᱦᱟ ᱦᱟᱹᱵᱤᱡ ᱯᱚᱨᱤᱥᱛᱷᱤᱛᱤ ᱫᱚ ᱤᱱᱠᱟᱹ ᱜᱮ ᱛᱟᱦᱮᱱᱟ᱾ ᱡᱟᱹᱯᱩᱫ ᱠᱷᱟᱹᱛᱤᱨ ᱢᱮᱪ ᱵᱟᱝ ᱦᱩᱭ ᱞᱮᱱᱛᱮ ᱛᱤᱨᱞᱟᱹ ᱠᱚᱣᱟᱜ ICC T20 ᱡᱮᱜᱮᱛ ᱠᱟᱯ ᱠᱨᱤᱠᱮᱴ ᱨᱮᱭᱟᱜ ᱯᱷᱟᱭᱱᱟᱞ ᱨᱮ ᱨᱟᱠᱟᱵ ᱮᱱᱟᱭ ᱵᱷᱟᱨᱚᱛ᱾ ᱚᱥᱴᱨᱮᱞᱤᱭᱟ ᱨᱮᱱᱟᱜ ᱥᱤᱰᱱᱤ ᱨᱮ ᱤᱝᱞᱮᱱᱰ ᱵᱤᱨᱩᱫᱽ ᱨᱮ ᱵᱷᱟᱨᱚᱛ ᱟᱜ ᱥᱮᱢᱤᱯᱷᱟᱭᱱᱟᱞ ᱢᱮᱪ ᱡᱟᱹᱲᱤ ᱠᱷᱟᱹᱛᱤᱨ ᱵᱟᱹᱛᱤᱞ ᱮᱱᱟ᱾ ᱠᱷᱚᱵᱚᱨ ᱜᱟᱶᱛᱟ PTI ᱵᱟᱲᱟᱭ ᱦᱚᱪᱚ ᱟᱠᱟᱫ ᱞᱮᱭᱟᱭ, ᱜᱨᱩᱯ ᱟᱱᱟᱜ ᱡᱟᱹᱥᱛᱤ ᱢᱮᱪ ᱨᱮ ᱡᱤᱛᱠᱟᱹᱨ ᱟᱠᱟᱱ ᱛᱮ ᱵᱷᱟᱨᱚᱛ ᱯᱷᱟᱭᱱᱟᱞ ᱨᱮᱭ ᱥᱮᱴᱮᱨ ᱟᱠᱟᱱᱟ᱾ ᱫᱟᱨᱟᱠᱟᱱ ᱥᱤᱸᱜᱮ ᱢᱟᱦᱟ 8 ᱢᱟᱨᱪ ᱛᱤᱨᱞᱟᱹ ᱢᱟᱦᱟ ᱦᱤᱞᱚᱜ ᱢᱮᱞᱵᱚᱨᱱ ᱨᱮ ᱯᱷᱟᱭᱱᱟᱞ ᱢᱮᱪ ᱫᱚ ᱥᱟᱯᱲᱟᱣ ᱟᱠᱟᱱᱟ᱾ ᱱᱚᱣᱟ ᱜᱮ ᱯᱩᱭᱞᱩ ᱵᱷᱟᱨᱚᱛ ᱛᱤᱨᱞᱟᱹ ᱠᱚᱣᱟᱜ T20 ᱡᱮᱜᱮᱛ ᱠᱟᱯ ᱯᱷᱟᱭᱱᱟᱞ ᱨᱮᱭ ᱨᱟᱠᱟᱵ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱱᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱫᱚᱯᱮ ᱟᱸᱡᱚᱢᱟ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱠᱷᱮᱢᱴᱟ ᱥᱮᱨᱮᱧ᱾ ᱥᱮᱨᱮᱧ ᱨᱮᱫᱚ ᱢᱮᱱᱟᱜ ᱠᱤᱱᱟ ᱚᱧᱡᱚᱞᱤ ᱥᱚᱨᱮᱱ ᱟᱨ ᱦᱮᱢᱟᱱᱤ ᱦᱟᱸᱥᱫᱟ᱾ ᱢᱚᱫᱷᱩᱥᱩᱫᱚᱱ ᱢᱩᱨᱢᱩ ᱟᱨ ᱥᱟᱶᱛᱮᱱ ᱠᱚᱣᱟᱜ ᱠᱷᱮᱢᱴᱟ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱚᱧᱡᱚᱞᱤ ᱥᱚᱨᱮᱱ ᱟᱨ ᱦᱤᱢᱟᱱᱤ ᱦᱟᱸᱥᱫᱟ᱾ ᱵᱤᱨ ᱵᱩᱨᱩ ᱫᱚ ᱢᱟᱹᱱᱢᱤᱭᱟᱜ ᱵᱷᱟᱹᱞᱟᱹᱭ ᱞᱟᱹᱜᱤᱫ, ᱱᱚᱣᱟ ᱵᱟᱵᱚᱛ ᱛᱮ ᱱᱤᱛᱚᱜ ᱫᱚᱯᱮ ᱟᱸᱡᱚᱢᱟ ᱛᱷᱩᱛᱤ᱾ ᱛᱷᱩᱛᱤᱭᱮᱫᱟᱭ ᱪᱩᱱᱟᱹᱨᱟᱢ ᱥᱚᱨᱮᱱ᱾ ᱱᱚᱣᱟ ᱞᱮᱞᱮᱸᱜᱮᱫ ᱥᱚᱨᱚᱜᱽᱯᱩᱨᱤ, ᱯᱟᱛᱟᱞᱯᱩᱨᱤ ᱟᱨ ᱢᱚᱧᱪᱚᱯᱩᱨᱤ ᱛᱟᱞᱟᱨᱮ ᱟᱵᱚ ᱟᱹᱰᱤ ᱥᱟᱸᱜᱮ ᱢᱟᱹᱱᱢᱤ ᱦᱚᱯᱚᱱ ᱟᱨ ᱡᱤᱵᱽᱼᱡᱤᱭᱟᱹᱞᱤ ᱠᱚ ᱟᱛᱮ ᱴᱟᱯᱟᱣ ᱮᱥᱮᱫ ᱟᱠᱟᱫᱟ ᱵᱚᱱ ᱱᱚᱣᱟ ᱫᱷᱟᱹᱨᱛᱤᱯᱩᱨᱤ᱾ ᱥᱟᱡᱟᱣ ᱥᱟᱯᱲᱟᱣ ᱟᱠᱟᱱ ᱴᱟᱺᱰᱤ ᱴᱤᱠᱚᱨ, ᱰᱤ ᱵᱟᱲᱜᱮ ᱟᱨ ᱱᱚᱣᱟ ᱥᱤᱢᱟᱹ ᱟᱲᱮ ᱠᱚᱨᱮ ᱩᱥᱩᱞ ᱪᱷᱮᱯᱚ ᱵᱤᱨ ᱫᱟᱨᱮ, ᱥᱟᱨᱡᱚᱢ, ᱢᱟᱛᱠᱚᱢ, ᱛᱮᱨᱮᱞ, ᱛᱟᱨᱚᱵ ᱮᱢᱟᱱ ᱮᱢᱟᱱ᱾ ᱚᱱᱟ ᱠᱚᱫᱚ ᱟᱵᱚ ᱠᱚᱨᱮᱱ ᱟᱹᱜᱤᱞ ᱦᱟᱯᱲᱟᱢ ᱢᱟᱯᱟᱡᱤ ᱠᱚ ᱥᱮᱫᱟᱭ ᱠᱷᱚᱱ ᱡᱚᱛᱚᱱ ᱡᱚᱜᱟᱣ ᱠᱟᱛᱮ ᱠᱚ ᱫᱚᱦᱚ ᱦᱚᱴᱚ ᱟᱠᱟᱫᱟ᱾ ᱟᱵᱚ ᱫᱚ ᱢᱟᱹᱱᱢᱤ ᱦᱚᱯᱚᱱ ᱠᱟᱱᱟ ᱵᱚᱱ, ᱮᱴᱟᱜ ᱮᱴᱟᱜ ᱡᱤᱵᱽ ᱡᱤᱭᱟᱹᱞᱤ ᱠᱷᱚᱱ ᱫᱚ ᱥᱚᱨᱮᱥ ᱩᱛᱟᱹᱨ ᱡᱤᱵᱽ ᱠᱟᱱᱟ ᱵᱚᱱ᱾ ᱵᱤᱨ ᱫᱟᱨᱮ, ᱵᱩᱨᱩ ᱰᱩᱝᱨᱤ, ᱦᱩᱨᱩᱫ ᱠᱷᱩᱱᱴᱩᱫ ᱥᱟᱞᱟᱜ ᱟᱵᱚ ᱫᱚ ᱞᱮᱛᱟᱲ ᱜᱮ ᱡᱚᱲᱟᱣ ᱡᱚᱯᱲᱟᱣ ᱜᱟᱛᱮ ᱜᱟᱯᱟᱛᱮ ᱞᱮᱠᱟ ᱵᱚᱱ ᱛᱟᱦᱮᱸ ᱦᱤᱡᱩᱜ ᱠᱟᱱᱟ᱾ ᱟᱵᱚ ᱠᱚᱨᱮᱱ ᱵᱚᱸᱜᱟ ᱵᱩᱨᱩ ᱠᱚᱦᱚᱸ ᱚᱱᱟ ᱫᱟᱨᱮ ᱵᱩᱴᱟᱹ ᱠᱚᱨᱮ, ᱵᱤᱨ ᱵᱩᱨᱩ ᱨᱮᱱᱟᱜ ᱫᱷᱤᱨᱤ ᱫᱟᱱᱟᱝ ᱠᱚᱨᱮ, ᱦᱩᱨᱩᱫ ᱠᱷᱩᱱᱴᱩᱫ ᱯᱷᱮᱰ ᱠᱚᱨᱮ ᱫᱮᱵᱟ ᱥᱮᱵᱟ ᱵᱚᱱ ᱮᱢᱟ ᱠᱚ ᱠᱟᱱᱟ᱾ ᱥᱮᱫᱟᱭ ᱠᱷᱚᱱ ᱜᱮ ᱟᱵᱚ ᱫᱚᱵᱚᱱ ᱵᱟᱰᱟᱭ ᱜᱮᱭᱟ, ᱵᱤᱨ ᱫᱟᱨᱮ ᱠᱚ ᱛᱟᱦᱮᱱ ᱠᱷᱟᱱ ᱚᱱᱟ ᱠᱚᱫᱚ ᱟᱵᱚᱱᱟᱜ ᱠᱟᱹᱢᱤ ᱨᱮᱜᱮ ᱞᱟᱜᱟᱜᱼᱟ᱾ ᱫᱟᱨᱮ ᱠᱚᱜᱮ ᱟᱵᱚᱱᱟᱜ ᱛᱟᱲᱟᱢ ᱰᱟᱦᱟᱨ ᱫᱚᱭ ᱯᱷᱟᱨᱪᱟ ᱤᱫᱤᱭᱟ᱾ ᱱᱤᱨᱞᱟᱹ ᱱᱤᱯᱷᱩᱴ ᱢᱟᱹᱱᱢᱤ ᱵᱚᱱ ᱦᱩᱭ ᱫᱟᱲᱮᱭᱟᱜᱼᱟ᱾ ᱦᱤᱱᱟᱹ ᱱᱤᱭᱟᱹ ᱨᱳᱜᱽ ᱟᱡᱟᱨ ᱠᱷᱚᱱ ᱫᱚᱭ ᱫᱩᱜ ᱫᱚᱦᱚ ᱫᱟᱲᱮᱭᱟᱵᱚᱱᱟ᱾ ᱡᱚᱢᱟᱜ ᱧᱩᱣᱟᱜ ᱠᱚᱦᱚᱸᱭ ᱮᱢ ᱫᱟᱲᱮᱭᱟᱵᱚᱱᱟ᱾ ᱦᱟᱨᱠᱮᱛ ᱥᱟᱥᱮᱛ ᱠᱷᱚᱱ ᱦᱚᱸ ᱥᱟᱦᱟᱨᱮᱭ ᱫᱚᱦᱚ ᱠᱟᱵᱚᱱᱟ᱾ ᱫᱟᱨᱮ ᱥᱟᱠᱟᱢ ᱨᱮᱱᱟᱜ ᱦᱮᱢᱟᱞ ᱩᱢᱩᱞ ᱛᱮ ᱨᱮᱸᱜᱮᱡ ᱞᱟᱸᱜᱟ ᱦᱚᱲᱢᱚ ᱨᱮᱱᱟᱜ ᱜᱚᱥᱚ ᱢᱚᱱᱮ ᱦᱚᱸᱭ ᱞᱟᱲᱮᱡ ᱫᱚᱦᱚ ᱫᱟᱲᱮᱭᱟᱜᱼᱟ᱾ ᱫᱟᱨᱮ ᱥᱟᱠᱟᱢ, ᱡᱚ ᱵᱟᱦᱟ, ᱱᱟᱹᱲᱤ ᱨᱮᱦᱮᱫ ᱮᱢᱟᱱ ᱠᱚ ᱵᱮᱛᱟᱨ ᱵᱮᱛᱟᱨ ᱚᱠᱛᱚ ᱨᱮ ᱨᱟᱱ ᱢᱩᱨᱜᱟᱹᱱ ᱞᱮᱠᱟᱭ ᱠᱟᱹᱢᱤᱭᱟ᱾ ᱫᱟᱨᱮ ᱠᱚᱨᱮᱱᱟᱜ ᱰᱟᱹᱨ ᱥᱟᱠᱟᱢ, ᱡᱚ ᱵᱤᱞᱤ, ᱟᱲᱟᱜ ᱥᱟᱠᱟᱢ ᱡᱚᱢ ᱠᱟᱛᱮ ᱦᱚᱸ ᱟᱠᱟᱞ ᱥᱟᱠᱟᱞ ᱫᱤᱱ ᱠᱚᱵᱚ ᱠᱷᱟᱸᱰᱟᱣ ᱯᱟᱨᱚᱢ ᱮᱫᱟ᱾ ᱩᱫ ᱯᱩᱴᱠᱟᱹ, ᱥᱟᱝ ᱢᱟᱣᱞᱟ ᱠᱚ ᱵᱤᱨ ᱨᱮᱵᱚᱱ ᱥᱮᱸᱫᱽᱨᱟ ᱡᱚᱝ ᱠᱟᱱᱟ᱾ ᱚᱱᱟ ᱟᱹᱠᱷᱨᱤᱧ ᱠᱟᱛᱮ ᱥᱩᱱᱩᱢ, ᱵᱩᱞᱩᱝ, ᱞᱩᱜᱽᱲᱤ ᱠᱚᱵᱚᱱ ᱠᱤᱨᱤᱧ ᱡᱚᱝ ᱠᱟᱱᱟ, ᱯᱩᱭᱥᱟᱹ ᱠᱚᱦᱚᱸ ᱵᱚᱱ ᱟᱨᱡᱟᱣ ᱡᱚᱝ ᱠᱟᱱᱟ᱾ ᱵᱤᱨ ᱫᱟᱨᱮ ᱩᱡᱟᱹᱲ ᱞᱮᱱᱠᱷᱟᱱ ᱟᱵᱚ ᱢᱟᱹᱱᱢᱤ ᱥᱩᱢᱩᱝ ᱫᱚ ᱪᱮᱫᱟᱜ, ᱫᱷᱟᱹᱨᱛᱤ ᱨᱮ ᱦᱮᱱᱟᱜ ᱠᱚ ᱥᱟᱱᱟᱢ ᱡᱤᱵᱽ ᱡᱤᱭᱟᱹᱞᱤ ᱡᱚᱛᱚ ᱜᱮᱵᱚᱱ ᱩᱡᱟᱹᱲ ᱪᱟᱵᱟᱜᱼᱟ᱾ ᱫᱩᱨᱤᱵᱟᱱ ᱞᱮᱠᱟᱛᱮ ᱟᱵᱚ ᱵᱤᱨ ᱫᱟᱨᱮ ᱫᱚ ᱡᱚᱛᱚᱱ ᱫᱚᱦᱚ ᱜᱮ ᱦᱩᱭᱩᱜ ᱛᱟᱵᱚᱱᱟ᱾ ᱵᱤᱨ ᱫᱟᱨᱮ ᱫᱚ ᱟᱵᱚ ᱨᱮᱸᱜᱮᱡ ᱦᱚᱲ ᱠᱚᱭ ᱵᱟᱧᱪᱟᱣ ᱫᱚᱦᱚ ᱵᱚᱱᱟ᱾ ᱫᱟᱨᱮ ᱨᱮᱱᱟᱜ ᱡᱚ ᱵᱤᱞᱤ, ᱨᱮᱦᱮᱫ ᱠᱚ ᱟᱵᱚᱱᱟᱜ ᱦᱚᱲᱢᱚ ᱡᱤᱣᱤ ᱡᱚᱜᱟᱣ ᱫᱚᱦᱚᱭᱟ᱾ ᱵᱤᱨ ᱨᱮᱱ ᱡᱤᱵᱽ ᱡᱤᱭᱟᱹᱞᱤ ᱠᱚᱦᱚᱸ ᱡᱚᱢᱟᱜ ᱫᱚᱭ ᱮᱢᱟ ᱠᱚᱣᱟ᱾ ᱨᱮᱸᱜᱮᱡ ᱡᱟᱞᱟ ᱟᱨ ᱯᱩᱭᱥᱟᱹ ᱠᱚ ᱞᱟᱹᱜᱤᱫ ᱦᱚᱸ ᱫᱟᱨᱮ ᱥᱟᱠᱟᱢ, ᱥᱟᱦᱟᱱ, ᱡᱚ ᱵᱤᱞᱤ, ᱨᱮᱦᱮᱫ ᱥᱮᱸᱫᱮᱫ ᱟᱹᱠᱷᱨᱤᱧ ᱠᱟᱛᱮ ᱟᱵᱚᱭ ᱨᱳᱡᱽᱜᱟᱨ ᱦᱚᱪᱚ ᱵᱚᱱᱟ᱾ ᱫᱟᱨᱮ ᱠᱚᱫᱚ ᱟᱵᱚ ᱦᱮᱢᱟᱞ ᱩᱢᱩᱞᱮ ᱮᱢᱟᱵᱚᱱ ᱠᱟᱱᱟ᱾ ᱥᱟᱦᱮᱫ ᱡᱚᱝ ᱞᱟᱹᱜᱤᱫ ᱛᱮ ᱱᱤᱨᱞᱟᱹ ᱦᱚᱭᱮ ᱛᱮᱭᱟᱨ ᱟᱵᱚᱱᱟ᱾ ᱥᱮᱨᱢᱟ ᱠᱷᱚᱱ ᱫᱚ ᱫᱟᱜ ᱡᱟᱹᱲᱤᱭ ᱟᱹᱜᱩ ᱟᱵᱚᱱᱟ᱾ ᱚᱛ ᱞᱟᱛᱟᱨ ᱨᱮ ᱫᱟᱜ ᱥᱟᱵ ᱫᱚᱦᱚ ᱨᱮᱱᱟᱜ ᱫᱟᱲᱮᱭ ᱛᱮᱭᱟᱨᱟ᱾ ᱚᱛ ᱦᱟᱥᱟ ᱦᱚᱸᱭ ᱥᱟᱵ ᱥᱟᱢᱴᱟᱣ ᱠᱟᱜᱼᱟ, ᱡᱟᱦᱟᱸ ᱫᱚ ᱟᱵᱚᱱᱟᱜ ᱪᱟᱥ ᱟᱵᱟᱫ ᱠᱟᱹᱢᱤ ᱨᱮ ᱞᱟᱜᱟᱣᱚᱜ ᱛᱟᱵᱚᱱᱟ᱾ ᱦᱟᱯᱲᱟᱜ ᱦᱟᱯᱲᱟᱜ ᱫᱟᱨᱮ ᱠᱚᱫᱚ ᱟᱵᱚᱱᱟᱜ ᱚᱲᱟᱜ ᱫᱩᱣᱟᱹᱨ ᱛᱮᱭᱟᱨ ᱠᱷᱚᱱ ᱮᱦᱚᱵ ᱠᱟᱛᱮ ᱥᱟᱱᱟᱢᱟᱜ ᱨᱮᱜᱮ ᱵᱚᱱ ᱵᱮᱣᱦᱟᱨ ᱮᱫᱟ, ᱡᱮᱞᱮᱠᱟ ᱠᱷᱩᱱᱴᱤ, ᱥᱮᱱᱮᱨ, ᱵᱷᱟᱠᱴᱟᱱ, ᱢᱩᱫᱩᱱ, ᱪᱟᱥ ᱠᱟᱹᱢᱤ ᱨᱮᱱᱟᱜ ᱱᱟᱦᱮᱞ, ᱟᱲᱟᱨ, ᱠᱩᱰᱤ, ᱠᱟᱬᱵᱟ, ᱴᱟᱸᱜᱟ, ᱠᱟᱹᱴᱟᱹᱨᱤ ᱮᱢᱟᱱ ᱠᱚᱨᱮᱱᱟᱜ ᱰᱟᱰᱚᱢ ᱥᱟᱶ ᱥᱟᱶᱛᱮ ᱠᱟᱴ ᱯᱟᱲᱟᱜ ᱠᱟᱛᱮ ᱵᱮᱱᱟᱣ ᱮᱫᱟ ᱵᱚᱱ ᱱᱟᱯᱟᱭ ᱱᱟᱯᱟᱭ ᱛᱚᱠᱛᱟ, ᱟᱨ ᱚᱱᱟ ᱠᱚᱛᱮ ᱵᱮᱱᱟᱣ ᱮᱫᱟ ᱵᱚᱱ ᱵᱟᱥ ᱜᱟᱹᱰᱤ, ᱢᱚᱴᱚᱨ ᱜᱟᱹᱰᱤ, ᱨᱮᱞ ᱜᱟᱹᱰᱤ, ᱛᱮᱭᱟᱨ ᱮᱫᱟ ᱵᱚᱱ ᱥᱮᱬᱟ ᱥᱮᱬᱟ ᱯᱳᱦᱳᱞ, ᱠᱚᱞ ᱠᱟᱨᱠᱷᱟᱱᱟ ᱠᱚᱨᱮᱱᱟᱜ ᱥᱟᱯᱟᱵ ᱠᱚ᱾ ᱠᱟᱴ ᱪᱮᱛᱟᱱ ᱛᱮᱜᱮ ᱨᱮᱞ ᱜᱟᱹᱰᱤ ᱨᱮᱱᱟᱜ ᱞᱟᱭᱤᱱ ᱦᱚᱸ ᱵᱟᱹᱭᱥᱟᱹᱣ ᱠᱟᱱᱟ᱾ ᱤᱞᱮᱠᱴᱨᱤᱠ ᱥᱮ ᱵᱤᱡᱽᱞᱤ ᱵᱟᱹᱛᱤ ᱨᱮᱱᱟᱜ ᱠᱷᱩᱱᱴᱤ, ᱜᱟᱹᱰᱤ ᱠᱚ ᱨᱮᱭᱟᱜ ᱪᱟᱠᱟ, ᱥᱮᱬᱟ ᱥᱮᱬᱟ ᱱᱟᱹᱭ ᱜᱟᱰᱟ ᱯᱟᱨᱚᱢ ᱞᱟᱹᱜᱤᱫ ᱛᱚᱠᱛᱟ ᱟᱴᱮᱫ ᱠᱟᱛᱮ ᱯᱳᱦᱳᱞ ᱵᱚᱱ ᱵᱮᱱᱟᱣ ᱮᱫᱟ᱾ ᱚᱱᱟ ᱠᱚ ᱯᱳᱦᱳᱞ ᱪᱮᱛᱟᱱ ᱛᱮ ᱦᱟᱢᱟᱞ ᱦᱟᱢᱟᱞ ᱜᱟᱹᱰᱤ ᱠᱚ ᱯᱟᱨᱚᱢ ᱪᱟᱞᱟᱜ ᱠᱟᱱᱟ᱾ ᱚᱲᱟᱜ ᱫᱩᱣᱟᱹᱨ ᱥᱟᱡᱟᱣ ᱜᱩᱪᱷᱟᱹᱣ ᱞᱟᱹᱜᱤᱫ ᱱᱟᱯᱟᱭ ᱱᱟᱯᱟᱭ ᱪᱚᱨᱚᱠ ᱪᱤᱠᱟᱹᱲ ᱞᱟᱹᱠᱛᱤᱭᱟᱱᱟᱜ ᱡᱤᱱᱤᱥ ᱠᱚᱵᱚᱱ ᱛᱮᱭᱟᱨ ᱡᱚᱝ ᱠᱟᱱᱟ᱾ ᱫᱷᱟᱹᱨᱛᱤ ᱨᱮ ᱟᱭᱢᱟ ᱞᱮᱠᱟᱱ ᱧᱩᱛᱩᱢᱟᱱ ᱫᱟᱨᱮ ᱠᱚ ᱢᱮᱱᱟᱜᱼᱟ, ᱡᱟᱦᱟᱸ ᱠᱚᱫᱚ ᱟᱵᱚ ᱚᱱᱟ ᱠᱚ ᱫᱟᱨᱮ ᱨᱮᱱᱟᱜ ᱧᱩᱛᱩᱢ ᱠᱚᱫᱚ ᱴᱷᱤᱠᱟᱹᱲ ᱥᱟᱺᱦᱤᱡ ᱵᱟᱝ ᱵᱚᱱ ᱵᱟᱰᱟᱭᱟ ᱟᱨ ᱵᱟᱝ ᱵᱚᱱ ᱴᱷᱟᱹᱣᱠᱟᱹᱭᱟ᱾ ᱫᱷᱟᱹᱨᱛᱤ ᱨᱮᱱᱟᱜ ᱦᱚᱭ ᱦᱤᱸᱥᱤᱫ ᱟᱨ ᱚᱛ ᱦᱟᱥᱟ ᱠᱚᱨᱮᱱᱟᱜ ᱡᱟᱭᱜᱟ ᱚᱱᱩᱥᱟᱨ ᱛᱮ ᱵᱤᱨ ᱫᱟᱨᱮ ᱠᱚᱦᱚᱸ ᱵᱷᱮᱜᱟᱨ ᱵᱷᱮᱜᱟᱨ ᱜᱮᱭᱟ᱾ ᱟᱵᱚ ᱫᱤᱥᱚᱢ ᱨᱮᱱᱟᱜ ᱵᱤᱨ ᱫᱟᱨᱮ ᱠᱚᱫᱚ ᱦᱩᱭᱩᱜ ᱠᱟᱱᱟ ᱥᱟᱨᱡᱚᱢ, ᱢᱟᱛᱠᱚᱢ, ᱩᱞ, ᱠᱟᱱᱴᱷᱟᱲ, ᱛᱤᱨᱤᱞ, ᱛᱟᱨᱚᱵ, ᱱᱤᱢ, ᱪᱷᱟᱛᱱᱤ, ᱥᱤᱨᱤᱥ, ᱵᱟᱵᱩᱞ, ᱪᱟᱢᱯᱟ, ᱟᱛᱱᱟᱜ, ᱵᱷᱩᱸᱰᱨᱩ, ᱦᱮᱸᱥᱮᱞ, ᱞᱚᱣᱟ, ᱯᱚᱰᱚ ᱥᱟᱶᱛᱮ ᱟᱨᱦᱚᱸ ᱟᱹᱰᱤᱜᱟᱱ ᱵᱤᱨ ᱫᱟᱨᱮ᱾ ᱱᱩᱱᱟᱹᱜ ᱞᱮᱠᱟᱱ ᱫᱟᱨᱮ ᱠᱚ ᱢᱩᱫᱽᱨᱮ ᱡᱟᱹᱥᱛᱤ ᱠᱟᱛᱮ ᱟᱵᱚ ᱫᱚ ᱥᱟᱨᱡᱚᱢ, ᱢᱟᱛᱠᱚᱢ, ᱠᱟᱱᱴᱷᱟᱲ, ᱱᱤᱢ ᱫᱟᱨᱮ ᱨᱮᱱᱟᱜ ᱵᱮᱣᱦᱟᱨ ᱜᱮ ᱡᱟᱹᱥᱛᱤ ᱛᱟᱵᱚᱱᱟ᱾ ᱪᱮᱫᱟᱜ ᱥᱮ ᱱᱚᱣᱟ ᱠᱟᱴ ᱫᱚ ᱟᱹᱰᱤ ᱛᱮᱫ ᱜᱮ ᱠᱮᱴᱮᱡ ᱟᱱᱟᱝ ᱟᱨ ᱡᱚᱛᱚ ᱞᱮᱠᱟᱱ ᱠᱟᱹᱢᱤ ᱨᱮᱜᱮ ᱞᱟᱜᱟᱜᱼᱟ᱾ ᱚᱲᱟᱜ ᱵᱮᱱᱟᱣ ᱨᱮ ᱯᱳᱛ ᱠᱷᱩᱱᱴᱤ ᱠᱷᱚᱱ ᱮᱦᱚᱵ ᱠᱟᱛᱮ ᱥᱮᱱᱮᱨ ᱢᱩᱫᱩᱱ ᱥᱟᱱᱟᱢᱟᱜ ᱨᱮᱜᱮ ᱞᱟᱜᱟᱣ ᱮᱫᱟ ᱵᱚᱱ ᱥᱟᱨᱡᱚᱢ, ᱢᱟᱛᱠᱚᱢ, ᱩᱞ, ᱠᱟᱱᱴᱷᱟᱲ, ᱛᱤᱨᱤᱞ, ᱛᱟᱨᱚᱵ, ᱞᱚᱣᱟ ᱮᱢᱟᱱ ᱫᱟᱨᱮ ᱠᱚᱫᱚ᱾ ᱟᱨ ᱵᱤᱥᱮᱥ ᱠᱟᱛᱮ ᱦᱚᱲ ᱦᱚᱯᱚᱱ ᱠᱚᱫᱚ ᱫᱟᱨᱮ ᱱᱟᱹᱲᱤ ᱥᱟᱦᱟᱱ ᱥᱟᱠᱟᱢ ᱡᱚ ᱵᱤᱞᱤ ᱡᱚᱛᱚ ᱛᱮᱜᱮ ᱵᱚᱱ ᱩᱛᱠᱟᱹᱨᱚᱜ ᱠᱟᱱᱟ᱾ ᱫᱟᱨᱮ ᱨᱮᱱᱟᱜ ᱡᱚ ᱵᱤᱞᱤ ᱠᱚ ᱡᱚᱢ ᱠᱟᱛᱮ ᱫᱤᱱ ᱠᱚᱦᱚᱸ ᱵᱚ ᱠᱷᱟᱸᱰᱟᱣ ᱯᱟᱨᱚᱢ ᱮᱫᱟ᱾ ᱨᱮᱦᱮᱫ ᱥᱮᱸᱫᱮᱫ ᱡᱚᱢ ᱠᱟᱛᱮ ᱦᱚᱲᱢᱚ ᱡᱤᱣᱤ ᱱᱟᱯᱟᱭ ᱛᱮᱵᱚ ᱫᱚᱦᱚ ᱫᱟᱲᱮᱭᱟᱜ ᱠᱟᱱᱟ᱾ ᱨᱟᱱ ᱢᱩᱨᱜᱟᱹᱱ ᱠᱚᱦᱚᱸ ᱵᱤᱨ ᱫᱟᱨᱮ ᱠᱷᱚᱱ ᱜᱮᱵᱚᱱ ᱧᱟᱢ ᱡᱚᱝ ᱠᱟᱱᱟ᱾ ᱵᱤᱨ ᱫᱟᱨᱮ ᱠᱷᱚᱱ ᱜᱮ ᱟᱵᱚ ᱫᱚ ᱥᱟᱦᱟᱱ ᱥᱟᱠᱟᱢ ᱵᱚᱱ ᱧᱟᱢ ᱮᱫᱟ᱾ ᱟᱹᱰᱤ ᱱᱟᱯᱟᱭ ᱱᱟᱯᱟᱭ ᱯᱟᱨᱠᱚᱢ, ᱵᱟᱠᱥᱚ, ᱠᱟᱯᱟᱴ ᱠᱚᱵᱚᱱ ᱛᱮᱭᱟᱨ ᱡᱚᱝ ᱠᱟᱱᱟ᱾ ᱱᱚᱣᱟ ᱛᱮᱜᱮ ᱟᱨᱦᱚᱸ ᱰᱷᱟᱠ, ᱨᱮᱜᱽᱲᱟ, ᱛᱩᱢᱫᱟᱜ ᱛᱮᱭᱟᱨ ᱡᱚᱝ ᱠᱟᱱᱟ᱾ ᱟᱵᱚ ᱱᱟᱱᱟ ᱦᱩᱱᱟᱹᱨ ᱫᱩᱨᱤᱵᱟᱱ ᱡᱤᱱᱤᱥ ᱠᱚ ᱛᱮᱭᱟᱨ ᱠᱟᱛᱮ ᱵᱟᱡᱟᱨ ᱠᱚᱨᱮ ᱵᱚᱱ ᱟᱹᱠᱷᱨᱤᱧ ᱮᱫᱟ ᱟᱨ ᱴᱟᱠᱟ ᱯᱩᱭᱥᱟᱹ ᱦᱚᱸᱵᱚᱱ ᱟᱨᱡᱟᱣ ᱡᱚᱝ ᱠᱟᱱᱟ᱾ ᱪᱮᱭᱟᱨ, ᱴᱮᱵᱤᱞ, ᱵᱟᱠᱥᱚ, ᱨᱩ ᱠᱚᱨᱮᱱᱟᱜ ᱥᱟᱢᱟᱱ ᱡᱮᱢᱚᱱ ᱰᱷᱟᱠ, ᱨᱮᱜᱽᱲᱟ, ᱛᱩᱢᱫᱟᱜ ᱥᱟᱶᱛᱮ ᱠᱷᱮᱞᱳᱰ ᱞᱟᱹᱜᱤᱫ ᱟᱭᱢᱟᱱᱟᱜ ᱠᱚᱜᱮ ᱫᱟᱨᱮ ᱠᱟᱴ ᱠᱷᱚᱱᱟᱜ ᱵᱚᱱ ᱛᱮᱭᱟᱨ ᱡᱚᱝ ᱠᱟᱱᱟ᱾ ᱥᱮᱛᱟᱜ ᱟᱹᱭᱩᱵ ᱚᱲᱟᱜ ᱥᱚᱝᱥᱟᱨ ᱠᱚᱨᱮᱱᱟᱜ ᱥᱟᱢᱟᱱ ᱠᱚᱫᱚ ᱵᱤᱨ ᱫᱟᱨᱮ ᱠᱷᱚᱱᱟᱜ ᱜᱮᱵᱚᱱ ᱛᱮᱭᱟᱨ ᱡᱚᱝ ᱠᱟᱱᱟ᱾ ᱠᱩᱰᱤ, ᱴᱟᱸᱜᱟ, ᱫᱟᱛᱨᱚᱢ ᱠᱚᱨᱮᱱᱟᱜ ᱰᱟᱰᱚᱢ ᱠᱚᱦᱚᱸ ᱫᱟᱨᱮ ᱰᱟᱹᱨ ᱠᱷᱚᱱᱟᱜ ᱜᱮᱵᱚᱱ ᱛᱮᱭᱟᱨᱟ᱾ ᱚᱱᱠᱟᱜᱮ ᱟᱵᱚ ᱫᱚ ᱫᱟᱨᱮ ᱥᱟᱠᱟᱢ, ᱡᱚ ᱵᱟᱦᱟ, ᱨᱟᱥᱟ, ᱡᱟᱝ ᱟᱨ ᱫᱟᱨᱮ ᱨᱮᱦᱮᱫ ᱠᱷᱚᱱᱟᱜ ᱦᱚᱸ ᱟᱹᱰᱤ ᱞᱮᱠᱟᱱ ᱨᱟᱱ ᱢᱩᱨᱜᱟᱹᱱ ᱠᱷᱚᱱ ᱮᱦᱚᱵ ᱠᱟᱛᱮ ᱟᱭᱢᱟ ᱫᱩᱨᱤᱵᱟᱱ ᱥᱟᱢᱟᱱ ᱠᱚᱦᱚᱸ ᱵᱚᱱ ᱛᱮᱭᱟᱨ ᱡᱚᱝ ᱠᱟᱱᱟ᱾ ᱥᱟᱠᱟᱢ ᱠᱷᱚᱱ ᱯᱟᱛᱲᱟ ᱛᱷᱟᱹᱨᱤ ᱞᱮᱠᱟ ᱵᱚᱱ ᱵᱮᱱᱟᱣ ᱮᱫᱟ᱾ ᱯᱷᱩᱲᱩᱜ ᱯᱟᱛᱲᱟ ᱛᱮᱭᱟᱨ ᱠᱟᱛᱮ ᱵᱚᱸᱜᱟ ᱵᱩᱨᱩ ᱫᱮᱵᱟ ᱥᱮᱵᱟ ᱠᱟᱹᱢᱤ ᱨᱮᱵᱚᱱ ᱞᱟᱜᱟᱣ ᱮᱫᱟ᱾ ᱵᱟᱯᱞᱟ ᱵᱷᱟᱸᱰᱟᱱ ᱠᱚᱨᱮ ᱫᱟᱨᱮ ᱰᱟᱹᱨ ᱠᱚᱛᱮ ᱜᱮ ᱪᱷᱟᱢᱰᱟ ᱫᱚᱵᱚᱱ ᱛᱮᱭᱟᱨᱟ᱾ ᱡᱚ ᱵᱟᱦᱟ ᱡᱟᱝ ᱠᱷᱚᱱ ᱦᱚᱸ ᱟᱵᱚ ᱨᱟᱱ ᱥᱩᱱᱩᱢ ᱠᱟᱲᱮ ᱵᱚᱱ ᱧᱟᱢ ᱮᱫᱟ᱾ ᱫᱟᱨᱮ ᱰᱟᱹᱨ ᱯᱟᱞᱦᱟ ᱠᱚᱨᱮᱱᱟᱜ ᱟᱛᱟᱨ ᱨᱚᱸᱜᱚ ᱛᱚᱨᱚᱡ ᱦᱚᱸ ᱟᱵᱚᱱᱟᱜ ᱞᱩᱜᱽᱲᱤ ᱠᱚ ᱛᱤᱠᱤ ᱥᱚᱵᱚᱫ ᱠᱟᱹᱢᱤ ᱨᱮ ᱞᱟᱜᱟᱜ ᱠᱟᱱ ᱛᱟᱵᱚᱱᱟ᱾ ᱫᱷᱟᱹᱨᱛᱤ ᱨᱮ ᱛᱮᱭᱟᱨᱚᱜ ᱠᱟᱱ ᱠᱚᱞ ᱠᱟᱹᱨᱠᱷᱟᱱᱟ, ᱦᱩᱰᱤᱧ ᱦᱟᱯᱲᱟᱜ ᱜᱟᱹᱰᱤ ᱠᱚᱨᱮᱱᱟᱜ ᱫᱷᱩᱣᱟᱹ ᱛᱮ ᱦᱚᱭ ᱦᱤᱸᱥᱤᱫ ᱠᱚ ᱫᱚᱢᱮ ᱵᱟᱹᱲᱤᱡ ᱪᱟᱵᱟᱜ ᱠᱟᱱᱟ᱾ ᱠᱟᱨᱵᱚᱱ ᱰᱟᱭ ᱚᱠᱥᱟᱭᱤᱰ ᱫᱚᱢᱮ ᱵᱟᱹᱲᱛᱤᱜ ᱠᱟᱱᱟ᱾ ᱞᱚᱞᱚ ᱦᱚᱭᱛᱮ ᱫᱷᱟᱹᱨᱛᱤ ᱜᱚᱴᱟ ᱴᱟᱯᱟᱣ ᱪᱟᱵᱟᱜ ᱠᱟᱱᱟ᱾ ᱚᱠᱥᱤᱡᱮᱱ ᱨᱮᱱᱟᱜ ᱯᱚᱨᱤᱢᱟᱱ ᱠᱚᱢ ᱪᱟᱵᱟᱜ ᱠᱟᱱᱟ᱾ ᱥᱟᱦᱮᱫ ᱠᱚᱨᱮ ᱫᱚᱢᱮ ᱮᱴᱠᱮᱴᱚᱬᱮ ᱦᱩᱭᱩᱜ ᱠᱟᱱ ᱛᱟᱵᱚᱱᱟ᱾ ᱱᱚᱣᱟ ᱠᱚ ᱠᱷᱚᱱ ᱦᱚᱸ ᱵᱤᱨ ᱫᱟᱨᱮ ᱱᱟᱹᱲᱤ ᱥᱟᱠᱟᱢ ᱠᱚᱜᱮ ᱟᱵᱚᱭ ᱫᱩᱜ ᱫᱚᱦᱚ ᱵᱚᱱᱟᱭ᱾ ᱢᱟᱹᱱᱢᱤ ᱦᱚᱯᱚᱱ ᱥᱟᱶᱛᱮ ᱥᱟᱱᱟᱢ ᱡᱤᱵᱽ ᱡᱤᱭᱟᱹᱞᱤ ᱠᱚ ᱵᱟᱧᱪᱟᱣ ᱛᱟᱦᱮᱱ ᱞᱟᱹᱜᱤᱫ ᱚᱠᱥᱤᱡᱮᱱ ᱜᱮᱥ ᱫᱚ ᱮᱠᱟᱞ ᱞᱟᱹᱠᱛᱤᱭᱟᱜ ᱠᱟᱱ ᱛᱟᱵᱚᱱᱟ᱾ ᱱᱚᱣᱟ ᱜᱮᱥ ᱫᱷᱟᱹᱨᱛᱤ ᱠᱷᱚᱱ ᱪᱟᱵᱟ ᱞᱮᱱᱠᱷᱟᱱ ᱥᱮ ᱠᱚᱢ ᱞᱮᱱᱠᱷᱟᱱ ᱱᱟᱱᱟ ᱦᱩᱱᱟᱹᱨ ᱨᱳᱜᱽ ᱟᱡᱟᱨ ᱨᱮᱵᱚᱱ ᱯᱟᱲᱟᱜᱼᱟ᱾ ᱫᱷᱟᱹᱨᱛᱤ ᱨᱮᱱ ᱡᱤᱵᱽ ᱡᱤᱭᱟᱹᱞᱤ ᱠᱚ ᱡᱚᱛᱚ ᱵᱚᱱ ᱜᱚᱡ ᱪᱟᱵᱟᱜᱼᱟ᱾ ᱱᱚᱝᱠᱟ ᱠᱟᱛᱮ ᱵᱤᱨ ᱫᱟᱨᱮ ᱫᱷᱟᱹᱨᱛᱤ ᱨᱮᱱᱟᱜ ᱵᱟᱹᱲᱤᱡ ᱦᱚᱭ ᱦᱤᱸᱥᱤᱫ ᱠᱚᱭ ᱯᱷᱟᱨᱪᱟ ᱠᱟᱜᱼᱟ ᱟᱨ ᱚᱠᱥᱤᱡᱮᱱ ᱨᱮᱱᱟᱜ ᱥᱚᱢᱚᱛᱟ ᱠᱚᱭ ᱥᱟᱵ ᱫᱚᱦᱚᱭᱟ᱾ ᱯᱨᱟᱠᱨᱤᱛᱤᱠ ᱯᱚᱨᱤᱵᱮᱥ ᱨᱮᱱᱟᱜ ᱥᱟᱱᱟᱢ ᱞᱮᱠᱟᱱ ᱦᱚᱭ ᱦᱤᱸᱥᱤᱫ ᱠᱚᱫᱚ ᱵᱤᱨ ᱫᱟᱨᱮ ᱜᱮᱭ ᱥᱟᱵ ᱫᱚᱦᱚ ᱫᱟᱲᱮᱭᱟᱜᱼᱟ᱾ ᱯᱚᱦᱟ ᱫᱟᱨᱮ ᱨᱚᱦᱚᱭ ᱠᱟᱛᱮ ᱯᱚᱛᱤᱛ ᱜᱮ ᱦᱮᱱᱟᱜ ᱰᱟᱹᱦᱤ ᱰᱩᱝᱨᱤ ᱠᱚ ᱯᱚᱦᱟ ᱫᱟᱨᱮ ᱛᱮᱵᱚᱱ ᱨᱚᱦᱚᱭ ᱮᱥᱮᱫ ᱠᱟᱜ ᱢᱟᱵᱚᱱ᱾ ᱵᱤᱨ ᱫᱟᱨᱮ ᱫᱩᱜ ᱫᱚᱦᱚᱭ ᱞᱟᱹᱜᱤᱫ ᱥᱚᱨᱠᱟᱨ ᱫᱚ ᱟᱛᱳ ᱟᱛᱳ ᱵᱤᱨ ᱠᱩᱢᱩᱴ ᱮ ᱛᱮᱭᱟᱨ ᱟᱠᱟᱫᱟ, ᱡᱟᱛᱮ ᱵᱤᱨ ᱫᱟᱨᱮ ᱟᱹᱛᱷᱟᱹᱣᱲᱤ ᱟᱞᱚ ᱠᱚ ᱢᱟᱜ ᱴᱟᱺᱰᱤ᱾ ᱥᱚᱨᱠᱟᱨ ᱦᱚᱸ ᱚᱱᱟ ᱠᱚᱭ ᱛᱩᱱᱠᱷᱤ ᱛᱚᱞᱟᱥ ᱮᱫᱟᱭ ᱟᱨ ᱥᱮᱨᱢᱟ ᱯᱤᱪᱷᱤ ᱵᱤᱨ ᱦᱟᱯᱛᱟ ᱦᱚᱸᱭ ᱢᱟᱱᱟᱣ ᱵᱟᱛᱟᱣ ᱮᱫᱟ᱾ ᱱᱟᱦᱟᱜ ᱫᱚ ᱵᱤᱨ ᱫᱟᱨᱮ ᱵᱟᱹᱱᱤᱡᱽ ᱵᱮᱯᱟᱨᱤᱭᱟᱹ ᱦᱚᱲ ᱠᱚ ᱥᱟᱸᱜᱮ ᱟᱠᱟᱱᱟ, ᱥᱮᱬᱟ ᱥᱮᱬᱟ ᱵᱤᱨ ᱫᱟᱨᱮ ᱠᱚ ᱢᱟᱜ ᱠᱩᱢᱵᱽᱲᱩᱭᱮᱫᱟ᱾ ᱥᱮᱨᱢᱟ ᱠᱷᱚᱱ ᱫᱟᱜ ᱡᱟᱹᱲᱤ ᱠᱚᱦᱚᱸ ᱚᱱᱟᱛᱮ ᱚᱠᱛᱚ ᱨᱮ ᱵᱟᱝ ᱦᱩᱭᱩᱜ ᱠᱟᱱᱟ᱾ ᱚᱛ ᱦᱟᱥᱟ ᱨᱮᱱᱟᱜ ᱫᱟᱜ ᱥᱟᱵ ᱫᱚᱦᱚ ᱫᱟᱲᱮ ᱦᱚᱸ ᱵᱟᱝ ᱛᱟᱦᱮᱱ ᱠᱟᱱᱟ᱾ ᱫᱩᱲᱩᱭ ᱫᱩᱲᱩᱭ ᱥᱤᱛᱩᱝ ᱜᱮ ᱡᱟᱹᱥᱛᱤᱜ ᱠᱟᱱᱟ᱾ ᱫᱟᱨᱮ ᱨᱮᱱᱟᱜ ᱦᱮᱢᱟᱞ ᱦᱚᱭ ᱪᱟᱵᱟᱜ ᱠᱟᱱᱟ᱾ ᱢᱟᱹᱱᱢᱤ ᱦᱚᱯᱚᱱ ᱟᱨ ᱡᱤᱵᱽ ᱡᱤᱭᱟᱹᱞᱤ ᱦᱚᱸᱠᱚ ᱟᱠᱟᱭ ᱨᱟᱸᱫᱟᱭᱚᱜ ᱠᱟᱱᱟ᱾ ᱨᱮᱸᱜᱮᱡ ᱨᱟᱵᱟᱝ, ᱞᱚᱞᱚ ᱥᱤᱛᱩᱝ, ᱨᱩᱣᱟᱹ ᱦᱟᱹᱥᱩ ᱠᱚᱨᱮ ᱨᱟᱱ ᱢᱩᱨᱜᱟᱹᱱ ᱞᱮᱠᱟᱛᱮ ᱥᱮ ᱟᱯᱟᱥᱩᱞᱚᱜ ᱞᱮᱠᱟᱛᱮ ᱵᱤᱨ ᱫᱟᱨᱮ ᱠᱷᱚᱱ ᱡᱟᱦᱟᱸ ᱧᱟᱢᱚᱜ ᱨᱮᱱᱟᱜ ᱠᱟᱛᱷᱟ, ᱚᱱᱟ ᱠᱚᱫᱚ ᱵᱟᱝ ᱵᱚᱱ ᱧᱟᱢ ᱮᱫᱟ᱾ ᱫᱷᱟᱹᱨᱛᱤ ᱨᱮ ᱵᱤᱨ ᱫᱟᱨᱮ ᱠᱚ ᱵᱟᱝ ᱛᱟᱦᱮᱱ ᱠᱷᱟᱱ ᱦᱚᱭ ᱦᱤᱸᱥᱤᱫ ᱡᱚᱛᱚ ᱵᱟᱹᱲᱤᱡ ᱪᱟᱵᱟᱜᱼᱟ᱾ ᱨᱤᱞᱟᱹᱢᱟᱞᱟ ᱫᱷᱟᱹᱨᱛᱤ ᱵᱟᱝ ᱛᱟᱦᱮᱱᱟ, ᱫᱟᱜ ᱡᱟᱹᱲᱤ ᱦᱚᱸ ᱚᱠᱛᱚ ᱨᱮ ᱵᱟᱝ ᱦᱩᱭᱩᱜᱼᱟ, ᱪᱟᱥ ᱠᱟᱹᱢᱤ ᱠᱚᱨᱮ ᱟᱱᱟᱴ ᱥᱤᱨᱡᱟᱹᱜᱼᱟ᱾ ᱵᱤᱨ ᱫᱟᱨᱮ ᱫᱚ ᱵᱷᱟᱨᱚᱛ ᱫᱤᱥᱚᱢ ᱥᱩᱢᱩᱝ ᱨᱮᱜᱮ ᱦᱮᱱᱟᱜᱼᱟ, ᱚᱱᱠᱟᱱ ᱠᱟᱛᱷᱟ ᱫᱚ ᱵᱟᱝ ᱠᱟᱱᱟ᱾ ᱫᱷᱟᱹᱨᱛᱤ ᱨᱮ ᱥᱟᱱᱟᱢ ᱯᱟᱠᱟᱲ ᱜᱮ ᱵᱤᱨ ᱫᱟᱨᱮ ᱫᱚ ᱦᱮᱱᱟᱜ ᱟᱱ᱾ ᱮᱴᱟᱜ ᱮᱴᱟᱜ ᱫᱤᱥᱚᱢ ᱠᱚᱨᱮᱱᱟᱜ ᱦᱟᱥᱟ ᱡᱟᱭᱜᱟ ᱟᱨ ᱦᱚᱭ ᱦᱤᱸᱥᱤᱫ ᱵᱷᱮᱜᱟᱨ ᱵᱷᱮᱜᱟᱨ ᱜᱮᱭᱟ, ᱚᱱᱟᱛᱮ ᱵᱷᱮᱜᱟᱨ ᱵᱷᱮᱜᱟᱨ ᱫᱤᱥᱚᱢ ᱠᱚᱨᱮ ᱵᱷᱮᱜᱟᱨ ᱵᱷᱮᱜᱟᱨ ᱫᱟᱨᱮ ᱦᱩᱭᱩᱜᱼᱟ᱾ ᱚᱛ ᱦᱟᱥᱟ ᱨᱮᱱᱟᱜ 100 ᱨᱮ 33 ᱦᱟᱹᱴᱤᱧ ᱫᱚ ᱵᱤᱨ ᱫᱟᱨᱮ ᱛᱮᱜᱮ ᱴᱟᱯᱟᱣ ᱮᱥᱮᱫ ᱦᱮᱱᱟᱜᱼᱟ᱾ ᱱᱟᱦᱟᱜ ᱫᱚ ᱵᱤᱨ ᱫᱟᱨᱮ ᱴᱟᱺᱰᱤ ᱠᱟᱛᱮ ᱥᱚᱦᱚᱨ ᱵᱟᱡᱟᱨ, ᱚᱲᱟᱜ ᱫᱩᱣᱟᱹᱨ, ᱠᱚᱞᱠᱟᱨᱠᱷᱟᱱᱟ ᱠᱚ ᱛᱮᱭᱟᱨ ᱮᱫᱟ᱾ ᱦᱟᱹᱨᱭᱟᱹᱲ ᱫᱟᱨᱮ ᱪᱟᱵᱟ ᱞᱮᱱᱠᱷᱟᱱ ᱥᱮ ᱟᱹᱛᱷᱟᱹᱣᱲᱤ ᱢᱟᱜ ᱴᱟᱺᱰᱤ ᱞᱮᱠᱷᱟᱱ ᱦᱟᱯᱮᱱ ᱫᱤᱱ ᱨᱮᱫᱚ ᱦᱟᱹᱨᱭᱟᱹᱲ ᱥᱟᱠᱟᱢ ᱛᱮ ᱴᱟᱯᱟᱣ ᱟᱠᱟᱱ ᱦᱮᱢᱟᱞ ᱦᱚᱭ ᱜᱚᱴᱟ ᱫᱷᱟᱹᱨᱛᱤ ᱯᱩᱨᱤ ᱡᱟᱨᱟᱞ ᱥᱤᱛᱩᱝ ᱟᱦᱞᱟᱛᱮ ᱢᱩᱨᱩᱵᱷᱩᱢᱤ ᱨᱮ ᱢᱮᱥᱟ ᱢᱤᱫᱚᱜᱼᱟ᱾ ᱟᱵᱚ ᱫᱚ ᱦᱚᱲ ᱦᱚᱯᱚᱱ ᱠᱟᱱᱟ ᱵᱚ, ᱵᱤᱨ ᱫᱟᱨᱮ ᱥᱟᱞᱟᱜ ᱛᱮ ᱞᱮᱛᱟᱲ ᱜᱮ ᱡᱚᱯᱲᱟᱣ ᱢᱮᱱᱟᱜ ᱵᱚᱱᱟ᱾ ᱵᱤᱨ ᱵᱩᱨᱩ ᱫᱚᱵᱚᱱ ᱠᱩᱥᱤᱭᱟᱜᱼᱟ᱾ ᱟᱯᱱᱟᱨ ᱨᱮᱱ ᱟᱭᱳ ᱵᱟᱵᱟ ᱞᱮᱠᱟᱜᱮ ᱵᱤᱨ ᱵᱩᱨᱩ ᱫᱚᱵᱚᱱ ᱢᱚᱱᱮ ᱡᱚᱝᱟ᱾ ᱨᱮᱸᱜᱮᱡ ᱛᱮᱛᱟᱝ ᱨᱮ ᱟᱲᱟᱜ ᱥᱟᱠᱟᱢ, ᱡᱚ ᱵᱮᱞᱮ, ᱥᱟᱝ ᱵᱟᱣᱞᱟ ᱮᱢᱟᱱ ᱠᱚ ᱟᱵᱚᱭ ᱮᱢᱟ ᱵᱚᱱᱟ ᱟᱨ ᱚᱱᱟ ᱠᱚ ᱡᱚᱢ ᱠᱟᱛᱮ ᱫᱤᱱ ᱠᱚᱫᱚ ᱵᱚ ᱠᱷᱟᱸᱰᱟᱣ ᱯᱟᱨᱚᱢ ᱮᱫᱟ᱾ ᱚᱱᱟᱛᱮ ᱵᱤᱨ ᱨᱮᱱᱟᱜ ᱫᱟᱨᱮ ᱠᱚᱫᱚ ᱵᱚᱸᱜᱟ ᱵᱩᱨᱩ ᱞᱮᱠᱟ ᱵᱚᱱ ᱫᱮᱵᱟ ᱥᱮᱵᱟ ᱟᱹᱜᱩᱭᱮᱫ ᱠᱟᱱᱟ᱾ ᱚᱠᱟ ᱞᱮᱠᱟᱨᱮ ᱱᱚᱣᱟ ᱵᱤᱨ ᱫᱟᱨᱮ ᱫᱚᱵᱚᱱ ᱫᱩᱜ ᱫᱚᱦᱚᱭᱟ, ᱚᱱᱟ ᱨᱮᱱᱟᱜ ᱦᱚᱨ ᱰᱟᱦᱟᱨ ᱠᱚᱫᱚ ᱟᱵᱚ ᱜᱮ ᱵᱟᱪᱷᱟᱣ ᱦᱩᱭᱩᱜ ᱛᱟᱵᱚᱣᱟ᱾ ᱵᱤᱨ ᱫᱟᱨᱮ ᱵᱚᱱ ᱢᱟᱜ ᱞᱮᱠᱷᱟᱱ ᱚᱸᱰᱮ ᱟᱨᱦᱚᱸ ᱫᱚᱦᱲᱟ ᱛᱮ ᱯᱚᱦᱟ ᱫᱟᱨᱮ ᱨᱚᱦᱚᱭ ᱫᱚ ᱮᱠᱟᱞ ᱟᱞᱚᱵᱚᱱ ᱦᱤᱲᱤᱧ ᱢᱟ᱾ ᱡᱟᱦᱟᱸ ᱠᱚᱨᱮ ᱪᱟᱥ ᱟᱵᱟᱫ ᱵᱟᱝ ᱜᱟᱱᱚᱜᱼᱟ, ᱚᱱᱠᱟᱱ ᱰᱟᱹᱦᱤ ᱵᱟᱲᱜᱮ ᱯᱩᱛᱤᱛ ᱵᱟᱝ ᱫᱚᱦᱚ ᱠᱟᱛᱮ ᱯᱚᱦᱟ ᱫᱟᱨᱮ ᱛᱮᱵᱚᱱ ᱨᱚᱦᱚᱭ ᱮᱥᱮᱫ ᱠᱟᱜ ᱢᱟ᱾ ᱵᱤᱨ ᱵᱷᱤᱛᱤᱨ ᱨᱮ ᱥᱮᱸᱜᱮᱞ ᱫᱚ ᱮᱠᱟᱞ ᱟᱞᱚᱵᱚᱱ ᱰᱩᱸᱰᱤᱭᱟ᱾ ᱵᱤᱨ ᱨᱮ ᱥᱮᱸᱜᱮᱞ ᱫᱷᱚᱨᱟᱣ ᱞᱮᱱᱠᱷᱟᱱ ᱩᱥᱟᱹᱨᱟ ᱛᱮᱵᱚᱱ ᱤᱬᱤᱡ ᱠᱟᱜ ᱢᱟ᱾ ᱵᱤᱨ ᱫᱟᱨᱮ ᱢᱟᱜ ᱠᱩᱢᱵᱽᱲᱩ ᱦᱚᱲ ᱠᱚᱫᱚ ᱵᱚᱱ ᱫᱤᱥᱟᱹ ᱧᱚᱜ ᱠᱚᱢᱟ᱾ ᱥᱟᱱᱟᱢ ᱦᱚᱲ ᱜᱮ ᱵᱩᱡᱷᱟᱹᱣ ᱦᱩᱭᱩᱜ ᱛᱟᱵᱚᱱᱟ, ᱢᱤᱫᱴᱟᱝ ᱫᱟᱨᱮ ᱜᱮ ᱢᱤᱫᱴᱟᱝ ᱡᱤᱣᱤ᱾ ᱫᱟᱨᱮᱢ ᱡᱚᱛᱚᱱ ᱫᱚᱦᱚᱭᱟ, ᱡᱤᱣᱤᱭ ᱵᱟᱧᱪᱟᱣᱟ᱾ ᱫᱟᱨᱮᱢ ᱡᱚᱛᱚᱱ ᱫᱚᱦᱚᱭᱟ, ᱡᱤᱣᱤᱢ ᱵᱟᱧᱪᱟᱣᱟ, ᱛᱚᱵᱮᱭᱮᱱᱟ ᱱᱟᱯᱟᱭ ᱛᱮᱵᱚ ᱛᱟᱦᱮᱸ ᱫᱟᱲᱮᱭᱟᱜᱼᱟ᱾ ᱟᱸᱡᱚᱢ ᱠᱮᱫ ᱛᱟᱵᱚᱱᱟᱯᱮ ᱵᱤᱨ ᱵᱩᱨᱩ ᱫᱚ ᱢᱟᱹᱱᱢᱤᱭᱟᱜ ᱵᱷᱟᱹᱞᱟᱹᱭ ᱞᱟᱹᱜᱤᱫ ᱱᱚᱣᱟ ᱵᱟᱵᱚᱛ ᱛᱮ ᱛᱷᱩᱛᱤ᱾ ᱛᱷᱩᱛᱤ ᱠᱮᱫᱟᱭ ᱪᱩᱱᱟᱹᱨᱟᱢ ᱥᱚᱨᱮᱱ᱾ ᱱᱤᱛᱚᱜ ᱫᱚ ᱟᱸᱡᱚᱢ ᱜᱚᱫ ᱟᱯᱮ ᱜᱤᱧ ᱜᱟᱯᱟᱱᱟᱜ ᱟᱠᱷᱲᱟ ᱠᱟᱹᱢᱤᱦᱚᱨᱟ᱾ ᱜᱟᱯᱟ ᱫᱚ ᱵᱟᱹᱥᱤᱭᱟᱹᱢ 11 ᱴᱟᱲᱟᱝ 45 ᱴᱤᱲᱤᱡ ᱠᱷᱚᱱ 12 ᱴᱟᱲᱟᱝ ᱫᱷᱟᱹᱵᱤᱡ ᱢᱳᱭᱛᱨᱤ ᱪᱮᱱᱮᱞ ᱨᱮ ᱟᱸᱡᱚᱢᱟᱯᱮ ᱥᱟᱱᱛᱟᱲᱤ ᱥᱮᱨᱮᱧ ᱟᱠᱷᱲᱟ᱾ ᱟᱨ 2 ᱴᱟᱲᱟᱝ 30 ᱴᱤᱲᱤᱡ ᱠᱷᱚᱱ 3 ᱴᱟᱲᱟᱝ ᱫᱷᱟᱹᱵᱤᱡ ᱜᱤᱛᱟᱧᱡᱚᱞᱤ ᱩᱪᱷᱟᱹᱱ ᱛᱟᱞᱢᱟ ᱠᱷᱚᱱ ᱦᱚᱸ ᱟᱸᱡᱚᱢᱟᱯᱮ ᱥᱟᱱᱛᱟᱲᱤ ᱥᱮᱨᱮᱧ ᱟᱠᱷᱲᱟ᱾ ᱤᱱᱟᱹ ᱛᱟᱭᱱᱚᱢ ᱥᱤᱸᱜᱟᱹᱲ ᱵᱮᱲᱟ 6 ᱴᱟᱲᱟᱝ 5 ᱴᱤᱲᱤᱡ ᱨᱮᱭᱟᱜ ᱥᱟᱱᱛᱟᱲᱤ ᱟᱠᱷᱲᱟ ᱨᱮᱫᱚ ᱯᱮ ᱟᱸᱡᱚᱢᱟ ᱥᱩᱵᱳᱫᱷ ᱪᱚᱱᱫᱨᱚ ᱥᱚᱨᱮᱱᱟ ᱥᱟᱶᱛᱮᱱ ᱠᱚᱣᱟᱜ ᱥᱮᱨᱮᱧ, ᱟᱨ ᱯᱮ ᱟᱸᱡᱚᱢᱟ ᱧᱩᱢᱟᱱᱟᱜ ᱵᱟᱦᱟ ᱥᱟᱸᱫᱮᱥ ᱩᱢ ᱢᱟᱦᱟ᱾ ᱥᱟᱯᱲᱟᱣ ᱨᱮᱫᱚ ᱠᱚ ᱛᱟᱦᱮᱱᱟ ᱞᱚᱵᱟ ᱢᱩᱨᱢᱩ ᱟᱨ ᱥᱟᱶᱛᱮᱱ ᱠᱚ᱾ ᱟᱸᱡᱚᱢ ᱠᱮᱫ ᱛᱟᱵᱚᱱᱟᱯᱮ ᱜᱟᱯᱟᱱᱟᱜ ᱟᱠᱷᱲᱟ ᱠᱟᱹᱢᱤᱦᱚᱨᱟ᱾ ᱱᱤᱛᱚᱜ ᱫᱚ ᱥᱟᱱᱛᱟᱲᱤ ᱟᱠᱷᱲᱟ ᱨᱮᱱᱟᱜ ᱢᱩᱪᱟᱹᱫ ᱥᱮᱨᱮᱧ ᱯᱮ ᱟᱸᱡᱚᱢᱟ, ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱦᱩᱢᱴᱤ᱾ ᱥᱮᱨᱮᱧ ᱨᱮᱫᱚ ᱢᱚᱦᱮᱱᱫᱨᱚ ᱦᱮᱢᱵᱽᱨᱚᱢ ᱟᱨ ᱫᱷᱚᱨᱚᱢᱫᱟᱥ ᱦᱟᱸᱥᱫᱟ᱾ ᱪᱚᱱᱫᱨᱚ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱵᱟᱦᱟ ᱦᱩᱢᱴᱤ ᱥᱮᱨᱮᱧ ᱯᱮ ᱟᱸᱡᱚᱢ ᱠᱮᱫᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱦᱮᱱᱫᱨᱚ ᱦᱮᱢᱵᱽᱨᱚᱢ ᱟᱨ ᱫᱷᱚᱨᱚᱢᱫᱟᱥ ᱦᱟᱸᱥᱫᱟ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾